ᱥᱟᱸᱜᱟᱛ᱾ ᱥᱟᱸᱜᱟᱛ᱾ ᱢᱟᱥᱮ, ᱟᱫᱚ ᱱᱤᱛᱚᱜ ᱥᱮᱴᱮᱨ ᱩᱛᱟᱹᱨ ᱮᱱᱟ? ᱱᱤᱛᱤᱧ ᱥᱮᱴᱮᱨ ᱩᱛᱟᱹᱨ ᱮᱱᱟ᱾ ᱥᱟᱸᱜᱟᱛ᱾ ᱦᱮᱸ? No, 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 no. ᱥᱟᱸᱜᱟᱛ ᱫᱚ ᱤᱧ ᱧᱩᱛᱩᱢ ᱛᱮ ᱯᱩᱨᱟᱹ ᱥᱟᱝᱠᱷᱟ ᱠᱚ, ᱥᱤᱸᱫᱩᱨ ᱠᱚᱭ ᱡᱚᱲᱫᱟᱣ ᱠᱟᱣᱱᱟᱭ, ᱥᱟᱝᱠᱷᱟ ᱥᱟᱠᱚᱢ ᱠᱚᱭ ᱦᱚᱨᱚᱜ ᱠᱟᱭ᱾ ᱟᱹᱰᱤ ᱠᱩᱥᱤᱧ ᱵᱩᱡᱷᱟᱹᱣ ᱠᱮᱜᱼᱟ, ᱟᱹᱰᱤᱧ ᱠᱩᱥᱤᱭᱮᱱᱟ᱾ ᱮ ᱥᱟᱸᱜᱟᱛ, ᱥᱟᱸᱜᱟᱛ᱾ ᱪᱮᱫ? ᱛᱮᱦᱮᱧ ᱫᱚ ᱟᱹᱰᱤ ᱨᱟᱹᱥᱠᱟᱹᱧ ᱵᱩᱡᱷᱟᱹᱣᱮᱜᱼᱟ᱾ ᱥᱟᱹᱨᱤ? ᱦᱮᱸ᱾ ᱪᱮᱫ ᱨᱮᱱᱟᱜ ᱨᱟᱹᱥᱠᱟᱹ? ᱪᱮᱫ ᱨᱮᱱᱟᱜ? ᱦᱮᱸ? ᱪᱮᱫ ᱨᱮᱱᱟᱜ ᱵᱟᱢ ᱵᱩᱡᱷᱟᱹᱣ ᱫᱟᱲᱮᱭᱟᱜ ᱠᱟᱱᱟ? ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱚᱜᱼᱚᱭ ᱧᱮᱞ ᱢᱮᱥᱮ, ᱛᱮᱦᱮᱧ ᱢᱟ ᱦᱟᱸᱜ ᱞᱟᱝ ᱥᱮᱱᱚᱜᱼᱟ, ᱢᱮᱱ ᱫᱚᱞᱟᱝ ᱵᱟᱯᱞᱟᱜᱼᱟ, ᱚᱱᱟᱧ ᱵᱟᱲᱟᱭ ᱜᱮᱭᱟ᱾ ᱢᱮᱱᱠᱷᱟᱱ ᱵᱟᱯᱞᱟᱜ ᱢᱟᱲᱟᱝ ᱨᱮ ᱥᱟᱝᱠᱷᱟ ᱠᱚ, ᱥᱤᱸᱫᱩᱨ ᱠᱚᱢ ᱡᱚᱲᱫᱟᱣ ᱵᱚᱦᱚᱜ ᱠᱚᱨᱮ ᱤᱧ ᱧᱩᱛᱩᱢ ᱛᱮ, ᱟᱹᱰᱤ ᱠᱩᱥᱤᱧ ᱵᱩᱡᱷᱟᱹᱣᱮᱜᱼᱟ᱾ ᱥᱟᱹᱨᱤ? ᱦᱮᱸ᱾ ᱚᱱᱟ ᱫᱚ ᱥᱟᱞᱟ ᱟᱢ ᱧᱩᱛᱩᱢ ᱫᱚ ᱵᱟᱝ ᱭᱟ, ᱚᱱᱟ ᱫᱚ ᱤᱧ ᱧᱩᱛᱩᱢ ᱛᱮᱜᱮ ᱦᱚᱨᱚᱜ ᱟᱠᱟᱫ ᱮᱸᱜᱟᱢ᱾ ᱚᱠᱚᱭ ᱠᱚ ᱨᱚᱲᱮᱜᱼᱟ ᱚᱠᱟ? ᱪᱤᱞᱤ? ᱚᱠᱚᱭ, ᱚᱠᱟ ᱧᱩᱛᱩᱢ? ᱤᱧᱟᱜ ᱧᱩᱛᱩᱢ ᱫᱚ ᱵᱚᱡᱟᱛ᱾ ᱟᱢ ᱫᱚᱢ ᱢᱮᱱᱟ ᱟᱢᱟᱜ ᱧᱩᱛᱩᱢ ᱫᱚ ᱦᱚᱨᱚᱜ ᱟᱠᱟᱣᱟ? ᱦᱮᱸ? ᱭᱟ, ᱤᱧᱟᱜ ᱧᱩᱛᱩᱢ ᱛᱮᱜᱮ ᱚᱱᱟ ᱫᱚ ᱦᱚᱨᱚᱜ ᱟᱠᱟᱭᱟ᱾ ᱟᱢᱟᱜ ᱧᱩᱛᱩᱢ ᱛᱮ? ᱦᱮᱸ᱾ ᱮ ᱥᱟᱸᱜᱟᱛ᱾ ᱚᱛᱚ, ᱚᱛᱚ᱾ ᱤᱭᱟ, ᱦᱟᱯᱮ, ᱦᱟᱯᱮ, ᱟᱢ ᱴᱷᱮᱞᱟᱣ ᱤᱫᱤᱧ ᱠᱟᱱᱟ᱾ ᱚᱱᱟ ᱫᱚ ᱞᱟᱡ ᱠᱟᱱᱟ ᱥᱮ ᱤᱭᱟᱹ ᱪᱮᱫ, ᱦᱟᱹᱛᱤ ᱵᱚᱦᱚᱜ? ᱥᱟᱞᱟ ᱦᱟᱹᱛᱤ ᱵᱚᱦᱚᱜ ᱞᱮᱠᱟᱢ ᱧᱮᱞᱟ᱾ ᱭᱟ, ᱞᱟᱡ ᱛᱤᱧ ᱜᱮᱭᱟ᱾ ᱞᱟᱡ ᱵᱟ? ᱟᱫᱚ? ᱚᱨᱤᱡᱤᱱᱟᱞ ᱞᱟᱡ᱾ ᱟᱢ ᱧᱩᱛᱩᱢ ᱛᱮ ᱦᱚᱨᱚᱜ ᱠᱟᱜᱼᱟ ᱱᱚᱣᱟ ᱥᱤᱸᱫᱩᱨ᱾ ᱟᱫᱚ? ᱦᱮᱸ? ᱟᱫᱚ ᱢᱮᱱᱟ ᱟᱢ ᱫᱚ ᱚᱠᱚᱭ ᱛᱮ? ᱭᱟ, ᱤᱧ ᱫᱚ ᱵᱚᱫᱟᱭᱟ᱾ ᱵᱚᱫᱟ? ᱭᱟ, ᱵᱚᱫᱟ ᱫᱚ ᱵᱟᱝᱟ, ᱟᱢ ᱫᱟᱫᱟᱭᱟ᱾ ᱚ ᱦᱚᱸ᱾ ᱟᱨ ᱱᱩᱭ ᱫᱚ ᱟᱢ ᱦᱤᱞᱤ ᱠᱟᱱᱟᱭ ᱵᱩᱡᱷᱟᱹᱣ᱾ ᱤᱧ ᱦᱤᱞᱤ ᱱᱩᱭ ᱫᱚ? ᱦᱳᱭ᱾ ᱟᱢ ᱫᱚ ᱤᱧᱤᱧ ᱵᱚᱫᱟ? ᱵᱚᱫᱟ ᱫᱚ ᱵᱟᱝ, ᱵᱚᱫᱟ ᱫᱚ ᱵᱟᱝᱟ, ᱫᱟᱫᱟ᱾ ᱫᱟᱫᱟ᱾ ᱦᱳᱭ, ᱦᱳᱭ᱾ ᱱᱩᱭ ᱫᱚ ᱤᱧ ᱦᱤᱞᱤ? ᱦᱮᱸ᱾ ᱢᱮᱱᱫᱚ, ᱟᱪᱪᱷᱟ, ᱠᱟᱛᱷᱟ ᱫᱚᱧ ᱵᱩᱡᱷᱟᱹᱣ ᱠᱮᱫᱟ᱾ ᱥᱟᱸᱜᱟᱛ, ᱟᱢ ᱫᱚ ᱛᱚᱵᱮ ᱱᱩᱭ ᱴᱷᱮᱡ ᱜᱮ ᱪᱷᱤᱸᱰᱟᱹᱣ? ᱪᱷᱤᱸᱰᱟᱹᱣ ᱠᱤᱭᱟᱹᱧ, ᱟᱫᱚ ᱪᱮᱫ ᱤᱧ ᱪᱤᱠᱟᱹᱭᱟ? ᱟᱨ, ᱢᱟᱱᱮᱢ ᱪᱷᱤᱸᱰᱟᱹᱣ ᱠᱮᱫ? ᱦᱮ, ᱦᱮ᱾ ᱟᱢ ᱢᱟ ᱚᱱᱮ ᱚᱱᱠᱟ ᱯᱟᱹᱛᱭᱟᱹᱣ ᱦᱚᱸ ᱵᱟᱢ ᱯᱟᱹᱛᱭᱟᱹᱣ ᱟᱹᱫᱤᱧᱟ, ᱤᱫᱤ ᱦᱚᱸ ᱵᱟᱢ ᱤᱫᱤ ᱞᱤᱫᱤᱧᱟ᱾ ᱦᱮᱸ᱾ ᱪᱮᱫ ᱤᱧ ᱪᱤᱠᱟᱹᱭᱟ? ᱟᱫᱚ ᱱᱚᱰᱮ ᱜᱤᱧ ᱪᱷᱤᱸᱰᱟᱹᱣ ᱠᱟᱱᱟ ᱟᱫᱚ᱾ ᱱᱩᱭ ᱴᱷᱮᱡ ᱜᱮᱢ ᱪᱷᱤᱸᱰᱟᱹᱣ ᱮᱱᱟ ᱵᱟᱝ? ᱪᱷᱤᱸᱰᱟᱹᱣ ᱠᱮᱜᱼᱟᱹᱧ᱾ ᱦᱟᱹᱛᱤ ᱞᱮᱠᱟᱭ ᱧᱮᱞᱚᱜ ᱠᱟᱱᱟᱭ, ᱦᱟᱹᱛᱤ ᱥᱟᱞᱟᱜ ᱮᱢ ᱡᱚᱲᱮᱱᱟ᱾ ᱮ ᱦᱮ, ᱪᱮᱫ ᱤᱧ ᱞᱟᱹᱭᱟ, ᱩᱱᱤ ᱧᱩᱛᱩᱢ ᱛᱮᱜᱮ ᱛᱚᱵᱮ ᱱᱚᱣᱟ ᱫᱚ᱾ ᱤᱥ᱾ ᱟᱞᱮ ᱪᱮᱫ ᱟᱢ ᱧᱩᱛᱩᱢ ᱛᱮ ᱮᱸᱜᱟ? ᱤᱧ ᱫᱩᱧ ᱞᱟᱹᱭᱟ ᱤᱧ ᱧᱩᱛᱩᱢ ᱛᱮ᱾ ᱜᱚᱡ ᱠᱚᱢ, ᱜᱚᱡ ᱠᱚᱢ᱾ ᱭᱟ, ᱟᱞᱚᱢ ᱚᱱᱠᱟᱭᱟ᱾ ᱱᱚᱣᱟ ᱠᱚᱨᱮ ᱫᱚ ᱟᱞᱚᱢ ᱜᱩᱡᱩᱜᱼᱟ, ᱮᱸᱜᱟ ᱢᱟ᱾ ᱢᱟᱭᱟᱢ ᱮᱱᱟ, ᱧᱮᱞ ᱵᱤᱱ᱾ ᱵᱟᱝᱟ, ᱵᱟᱝᱟ, ᱵᱟᱝ ᱢᱟᱭᱟᱢ ᱠᱟᱱᱟ᱾ ᱵᱟᱝ ᱢᱟᱭᱟᱢ? ᱵᱟᱝ᱾ ᱵᱟᱠᱷᱟᱡ ᱫᱚᱧ ᱜᱚᱡ ᱠᱚᱜᱼᱟ ᱦᱩᱱᱟᱹᱝ ᱱᱚᱰᱮ ᱜᱮ᱾ ᱵᱟᱝᱟ, ᱜᱩᱡᱩᱜ ᱠᱟᱛᱷᱟ ᱫᱚ ᱟᱞᱚᱢ ᱞᱟᱹᱭᱟ᱾ ᱜᱩᱡᱩᱜ ᱥᱟᱱᱟᱧ ᱠᱟᱱᱟ᱾ ᱢᱟᱱᱮ ᱤᱧᱤᱧ ᱟᱥᱟ ᱞᱮᱫᱼᱟ ᱛᱤᱱᱟᱹᱜ ᱢᱟᱥᱮ ᱟᱢᱤᱧ ᱤᱫᱤ ᱢᱮᱭᱟ ᱦᱩᱱᱟᱹᱝ, ᱵᱟᱯᱞᱟ ᱠᱚᱜᱼᱟ ᱞᱟᱝ᱾ ᱰᱮᱸᱜᱟ ᱱᱟᱹᱲᱤ ᱥᱯᱳᱨᱴ ᱥᱮᱴᱮᱨ ᱨᱮᱱᱟᱜ ᱪᱟᱴ ᱤᱧ ᱠᱤᱨᱤᱧ ᱟᱢᱟ ᱦᱩᱱᱟᱹᱝ, ᱢᱮᱱᱠᱷᱟᱱ ᱰᱮᱸᱜᱟ ᱱᱟᱹᱲᱤ ᱥᱯᱳᱨᱴ ᱨᱮ ᱱᱤᱭᱟᱹ ᱫᱷᱟᱣ ᱚᱠᱚᱭ ᱥᱟᱞᱟᱜ ᱛᱚᱵᱮ ᱤᱧ ᱫᱚᱧ ᱧᱮᱞᱟ ᱡᱟᱛᱨᱟ ᱥᱳᱱᱟᱢᱩᱱᱤ ᱚᱯᱮᱨᱟ ᱫᱚ, ᱢᱟ ᱞᱟᱹᱭ ᱢᱮ᱾ ᱤᱧᱟᱹᱜ ᱦᱚᱸ ᱟᱹᱰᱤ ᱜᱟᱱ ᱢᱚᱱᱮ ᱛᱟᱦᱮᱸ ᱠᱟᱱᱟ ᱟᱢ ᱥᱟᱞᱟᱜ ᱤᱧ ᱫᱟᱬᱟᱱᱟ ᱦᱩᱱᱟᱹᱝ, ᱪᱟᱴ ᱤᱧ ᱡᱚᱢᱟ, ᱦᱮᱸ᱾ ᱟᱨᱚ ᱜᱩᱯᱪᱩᱯ ᱤᱧ ᱡᱚᱢᱟ, ᱟᱨᱚ ᱥᱟᱝᱠᱷᱟ ᱥᱟᱠᱟᱢ ᱠᱚ ᱪᱮᱫ ᱠᱚᱧ ᱠᱤᱨᱤᱧ ᱡᱚᱢᱟ᱾ ᱟᱫᱚ ᱡᱟᱛᱨᱟ ᱠᱚᱞᱟᱝ ᱧᱮᱞ ᱠᱮᱭᱟ᱾ ᱡᱟᱛᱨᱟ ᱠᱚᱞᱟᱝ ᱧᱮᱞ᱾ ᱱᱩᱭ ᱥᱟᱞᱟᱜ ᱮᱢ ᱥᱮᱱᱚᱜᱼᱟ ᱡᱟᱛᱨᱟ ᱧᱮᱞ, ᱚᱱᱟ ᱵᱷᱤᱲ ᱛᱟᱞᱟᱨᱮ ᱟᱢ ᱢᱟᱢ ᱯᱟᱨᱚᱢᱚᱜᱼᱟ, ᱱᱩᱭ ᱢᱟᱭ ᱟᱠᱚᱴ ᱫᱚᱦᱚ ᱠᱚᱜᱼᱟᱭ, ᱪᱮᱫᱟᱜ ᱥᱮ ᱞᱟᱡ ᱛᱮᱢᱟ ᱠᱚ ᱴᱷᱮᱥᱟ ᱠᱟᱭᱟ᱾ ᱴᱷᱮᱥᱟ ᱠᱟᱭᱟ᱾ ᱦᱮᱸ? ᱟᱡᱟᱜ ᱞᱟᱡ ᱢᱟ ᱱᱚᱝᱠᱟ ᱵᱟᱝ ᱯᱟᱨᱚᱢᱚᱜᱼᱟ ᱵᱷᱤᱲ ᱨᱮ᱾ ᱯᱟᱨᱚᱢᱚᱜᱼᱟ᱾ ᱵᱟᱨ ᱦᱚᱲ ᱡᱩᱫᱤ ᱠᱤᱱ ᱛᱟᱲᱟᱢᱟ ᱛᱟᱞᱟᱨᱮ, ᱚᱸᱰᱮ ᱜᱮ ᱴᱷᱮᱞᱟᱣ ᱫᱟᱨᱟᱢ ᱠᱚᱜ ᱛᱟᱭᱟ᱾ ᱟᱫᱚ ᱱᱚᱝᱠᱟ ᱜᱚᱦᱚᱲ ᱦᱩᱭᱟᱹᱧᱟ᱾ ᱜᱚᱦᱚᱲ ᱦᱩᱭᱟᱢᱟ᱾ ᱢᱩᱪᱟᱹᱫ ᱨᱮ ᱵᱟᱠᱷᱟᱡ ᱚᱯᱟᱨᱮᱥᱚᱱ ᱦᱩᱭᱩᱜᱼᱟ ᱚᱸᱰᱮ᱾ ᱚᱯᱟᱨᱮᱥᱚᱱ ᱦᱩᱭᱩᱜᱼᱟ᱾ ᱦᱚᱲ ᱛᱟᱞᱟᱨᱮ᱾ ᱭᱟ, ᱟᱞᱚ ᱭᱟ, ᱚᱱᱠᱟ ᱚᱯᱟᱨᱮᱥᱚᱱ ᱠᱚᱫᱚ ᱵᱟᱝᱟ᱾ ᱛᱚᱵᱮ? ᱟᱞᱚ, ᱟᱞᱚ, ᱚᱯᱟᱨᱮᱥᱚᱱ ᱠᱚᱫᱚ ᱵᱟᱝᱟ᱾ ᱚᱯᱟᱨᱮᱥᱚᱱ ᱠᱚᱫᱚ ᱵᱟᱝᱟ? ᱵᱟᱝᱟ᱾ ᱤᱧ ᱫᱚ ᱵᱟᱹᱧ ᱚᱯᱟᱨᱮᱥᱚᱱ ᱢᱮᱭᱟ᱾ ᱟᱫᱚ? ᱰᱟᱠᱛᱚᱨ ᱠᱚ ᱚᱯᱟᱨᱮᱥᱚᱱ᱾ ᱚ ᱦᱚᱸ᱾ ᱞᱟᱡ ᱠᱚ ᱜᱮᱫ ᱛᱟᱢᱟ, ᱵᱩᱡᱷᱟᱹᱣ᱾ ᱚᱸᱰᱮ ᱡᱚᱠᱷᱚᱱᱮᱢ ᱟᱠᱚᱴᱚᱜᱼᱟ, ᱵᱩᱡᱷᱟᱹᱣ, ᱦᱮᱸ᱾ ᱜᱟᱹᱲᱤ ᱢᱚᱴᱚᱨ ᱡᱷᱚᱛᱚ ᱵᱷᱤᱲ ᱪᱟᱵᱟᱜᱼᱟ᱾ ᱦᱮᱸ᱾ ᱡᱟᱢ ᱪᱟᱵᱟᱜᱼᱟ ᱴᱨᱟᱯᱷᱤᱠ᱾ ᱦᱮᱸ᱾ ᱩᱱ ᱡᱚᱠᱷᱚᱱ ᱰᱟᱠᱛᱚᱨ ᱠᱚ ᱦᱤᱡᱩᱜ ᱛᱮ ᱚᱸᱰᱮ ᱜᱮ ᱛᱤᱸᱜᱩ ᱨᱮᱜᱮ ᱠᱚ ᱜᱮᱫ ᱛᱟᱢ ᱛᱮ ᱦᱟᱱᱛᱮ ᱠᱚ ᱪᱟᱯᱟᱫ ᱜᱤᱰᱤ ᱠᱟᱜᱼᱟ᱾ ᱥᱮᱛᱟ ᱠᱚᱠᱚ ᱦᱟᱞᱟᱝ ᱤᱫᱤ ᱡᱚᱝᱟ᱾ ᱩᱱᱠᱩ ᱥᱩᱠᱨᱤ ᱠᱚᱠᱚ ᱵᱷᱚᱥᱠᱟᱣ ᱠᱮᱫ ᱠᱚ ᱞᱮᱠᱟ ᱵᱟ? ᱢᱟ, ᱥᱮᱱᱚᱜ ᱢᱮ ᱱᱩᱭ ᱥᱟᱞᱟᱜ᱾ ᱮ ᱥᱟᱸᱜᱟᱛ, ᱮ ᱥᱟᱸᱜᱟᱛ, ᱟᱢ ᱫᱚ ᱟᱫᱚ ᱰᱮᱸᱜᱟ ᱱᱟᱹᱲᱤ ᱡᱟᱛᱨᱟ ᱫᱚ ᱟᱞᱚᱭ ᱪᱟᱞᱟᱜ ᱢᱟ᱾ ᱟᱢ ᱜᱮ ᱤᱫᱤ ᱧᱚᱜᱤᱧ ᱢᱮᱥᱮ᱾ ᱵᱟᱝ, ᱤᱧ ᱫᱚ ᱵᱟᱹᱧ ᱤᱫᱤ ᱢᱮᱭᱟ᱾ ᱵᱟᱝ, ᱮ ᱥᱟᱸᱜᱟᱛ, ᱥᱟᱸᱜᱟᱛ᱾ ᱟᱞᱚ ᱥᱮᱢ ᱦᱚᱦᱚᱭᱟ, ᱤᱧ ᱜᱤᱧ ᱤᱫᱤ ᱢᱮᱭᱟ ᱱᱟ᱾ ᱤᱫᱤᱧᱟᱢ ᱛᱚ? ᱦᱚᱸ᱾ ᱟᱢ ᱤᱫᱤ ᱠᱟᱛᱮ ᱦᱚᱨ ᱛᱟᱲᱟᱢ ᱢᱟ ᱵᱤᱯᱚᱫ ᱜᱤᱧ ᱵᱩᱡᱷᱟᱹᱣᱮᱫᱼᱟ᱾ ᱪᱮᱫ ᱮᱢ ᱵᱤᱯᱚᱫᱚᱜ ᱠᱟᱱᱟ? ᱪᱮᱫ ᱤᱧ ᱵᱤᱯᱚᱫ? ᱟᱢᱤᱧ ᱜᱚᱲ ᱢᱮᱭᱟ ᱥᱮ ᱤᱧᱤᱧ ᱛᱟᱲᱟᱢᱟ ᱚᱱᱟ ᱵᱷᱤᱲ ᱨᱮᱫᱚ? ᱚᱱᱟ ᱢᱟ ᱠᱟᱛᱷᱟ᱾ ᱵᱟᱝ, ᱵᱟᱝ, ᱤᱧ ᱫᱚ ᱯᱷᱟᱫᱟ ᱯᱷᱟᱫᱟ ᱛᱤᱧ ᱪᱟᱞᱟᱜᱼᱟ᱾ ᱟᱢ ᱫᱚ ᱱᱟᱦᱟᱜ ᱨᱮᱰᱤ ᱛᱮᱜᱮ ᱪᱟᱞᱟᱜ᱾ ᱥᱟᱸᱜᱟᱛ ᱠᱚᱲᱟ ᱥᱟᱞᱟᱜ ᱪᱟᱞᱟᱜ ᱢᱟᱢ ᱢᱟᱱᱟ ᱠᱤᱫᱤᱧᱟ᱾ ᱦᱮᱸ᱾ ᱡᱩᱫᱤ ᱚᱱᱟ ᱫᱷᱩᱞᱟᱹᱴ ᱴᱟᱺᱰᱤ ᱨᱮ ᱚᱱᱟ ᱵᱷᱤᱲ ᱵᱷᱤᱛᱤᱨ ᱨᱮ ᱡᱟᱦᱟᱸᱭ ᱠᱚᱲᱟ ᱠᱚ ᱜᱚᱦᱚᱲ ᱤᱫᱤᱧᱟ, ᱟᱢ ᱢᱟ ᱱᱚᱝᱠᱟ ᱴᱷᱮᱥᱟ ᱠᱟᱛᱮᱢ ᱛᱟᱦᱮᱸ ᱠᱚᱜᱼᱟ᱾ ᱵᱟᱵᱟ ᱨᱮ ᱵᱟᱵᱟ ᱨᱮ᱾ ᱭᱟ, ᱥᱟᱹᱨᱤ ᱠᱟᱛᱷᱟ᱾ ᱭᱟ, ᱵᱟᱝᱟ, ᱟᱞᱮ ᱜᱟᱹᱰᱤ ᱛᱮᱞᱟᱝ ᱪᱟᱞᱟᱜᱼᱟ᱾ ᱜᱟᱹᱰᱤ ᱛᱮᱞᱟᱝ ᱪᱟᱞᱟᱜᱼᱟ, ᱚᱱᱟ ᱵᱷᱤᱲ ᱨᱮᱫᱚ ᱪᱮᱫ ᱞᱮᱠᱟ ᱞᱟᱝ ᱪᱟᱞᱟᱜᱼᱟ? ᱵᱟᱝ, ᱪᱟᱞᱟᱜ ᱜᱮᱭᱟ ᱞᱟᱝ᱾ ᱡᱟᱦᱟᱸ ᱞᱮᱠᱟ ᱛᱮᱜᱮ ᱞᱟᱝ ᱪᱟᱞᱟᱜᱼᱟ᱾ ᱧᱩᱨᱮᱱ ᱢᱮ᱾ ᱱᱚᱣᱟ ᱞᱮᱠᱟᱱ ᱫᱚ ᱫᱩᱞ ᱞᱟᱹᱴᱩ ᱧᱮᱞ ᱦᱚᱪᱚᱧᱟ, ᱡᱟᱛᱨᱟ ᱧᱮᱞ ᱦᱚᱪᱚᱧᱟ, ᱪᱮᱫ ᱡᱟᱦᱟᱸ ᱛᱤᱱᱟᱹᱜ ᱧᱮᱞ ᱦᱚᱪᱚᱧᱟ᱾ ᱤᱧ ᱞᱮᱠᱟᱱ ᱢᱮᱱ ᱠᱮᱫ, "ᱪᱟᱞᱟᱜ ᱟᱞᱟᱝ, ᱪᱟᱞᱟᱜ ᱟᱞᱟᱝ", ᱟᱨ ᱱᱤᱛᱚᱜ ᱠᱷᱟᱱ ᱫᱚ ᱵᱟᱢ ᱛᱟᱲᱟᱢ ᱫᱟᱲᱮᱭᱟᱜ ᱠᱟᱱᱟ᱾ ᱤᱧ ᱫᱚ ᱵᱮᱨᱮᱫ ᱢᱮ, ᱵᱮᱨᱮᱫ ᱢᱮ ᱞᱚᱜᱚᱱ, ᱟᱹᱰᱤ ᱜᱟᱱ ᱦᱚᱲ ᱠᱚ ᱪᱟᱞᱟᱜ ᱠᱟᱱ ᱫᱚ᱾ ᱵᱮᱨᱮᱫ ᱢᱮ᱾ ᱟᱫᱚ ᱵᱟᱹᱧ ᱪᱟᱞᱟᱣ ᱫᱟᱲᱮᱭᱟᱜᱼᱟ᱾ ᱤᱧ ᱫᱚ ᱟᱫᱚ ᱵᱟᱹᱧ ᱪᱟᱞᱟᱣ ᱫᱟᱲᱮᱭᱟᱜᱼᱟ᱾ ᱵᱟᱢ ᱪᱟᱞᱟᱣ ᱫᱟᱲᱮᱭᱟᱜᱼᱟ? ᱟᱫᱚ ᱤᱧ ᱪᱤᱠᱟᱹᱛᱤᱧ ᱪᱟᱞᱟᱜᱼᱟ? ᱪᱤᱠᱟᱹᱛᱮᱢ ᱪᱟᱞᱟᱜᱼᱟ, ᱚᱱᱟ ᱫᱚ ᱟᱢᱮᱢ ᱵᱟᱰᱟᱭᱟ᱾ ᱞᱟᱡ ᱜᱮᱛᱚ ᱵᱟᱹᱧ ᱛᱩᱞ ᱫᱟᱲᱮᱭᱟᱜ ᱠᱟᱱ ᱛᱤᱧᱟ᱾ ᱤᱧ ᱫᱚ ᱵᱟᱝ, ᱵᱮᱨᱮᱫ ᱢᱮ, ᱵᱟᱵᱟ ᱨᱮ ᱫᱩᱞ ᱵᱟᱵᱟ᱾ ᱞᱟᱹᱴᱩᱧ ᱪᱟᱞᱟᱜᱼᱟ᱾ ᱵᱮᱨᱮᱫ ᱢᱮ ᱞᱚᱜᱚᱱ᱾ ᱵᱟᱵᱟ᱾ ᱵᱮᱨᱮᱫ ᱢᱮ᱾ ᱞᱟᱹᱭᱟᱢ ᱠᱟᱱᱟ᱾ ᱵᱮᱨᱮᱫ ᱢᱮ᱾ ᱛᱷᱚᱲᱟ ᱱᱚᱝᱠᱟ ᱞᱟᱡ ᱤᱫᱤ ᱠᱟᱛᱮ ᱫᱷᱩᱞᱟᱹ ᱛᱟᱨᱮᱢ ᱪᱟᱞᱟᱜᱼᱟ᱾ ᱳᱦ᱾ ᱟᱞᱚᱢ ᱨᱟᱹᱜᱤ ᱦᱚᱪᱚᱧᱟ ᱢᱮᱛᱟᱢ ᱠᱟᱹᱱᱟᱹᱧ᱾ ᱟᱫᱚ? ᱮᱠᱞᱟ ᱜᱤᱧ ᱫᱟᱹᱲᱟ᱾ ᱚᱠᱟᱛᱮ ᱮᱠᱞᱟᱢ ᱫᱟᱹᱲᱟ? ᱮᱠᱞᱟ ᱜᱤᱧ ᱫᱟᱹᱲᱟ᱾ ᱫᱩᱞᱟᱹᱲ ᱧᱮᱞᱤᱧ ᱫᱟᱹᱲᱟ᱾ ᱟᱨ ᱩᱱ ᱢᱟᱨᱟᱝ ᱦᱚᱲ ᱤᱧ ᱪᱮᱫ ᱞᱮᱠᱟᱛᱮᱢ ᱤᱫᱤᱧᱟ ᱢᱟ? ᱵᱮᱨᱮᱫ ᱢᱮ᱾ ᱵᱮᱨᱮᱫ ᱜᱚᱫᱚᱜ ᱢᱮ᱾ ᱵᱟᱠᱷᱟᱱ ᱟᱹᱰᱤ ᱜᱟᱱ ᱦᱚᱲ ᱠᱚ ᱪᱟᱞᱟᱜ ᱠᱟᱱᱟ, ᱡᱟᱦᱟᱸᱭᱟᱜ ᱥᱟᱭᱠᱮᱞ ᱤᱧ ᱫᱮᱡᱚᱜᱼᱟ ᱟᱨ ᱪᱮᱫᱟᱜ ᱫᱟᱹᱲ ᱵᱟᱹᱜᱤᱭᱟᱢ ᱤᱧ ᱱᱚᱰᱮ ᱜᱮ᱾ ᱵᱟᱵᱟ ᱨᱮ ᱵᱟᱵᱟ ᱨᱮ᱾ ᱟᱹᱭᱩᱵ ᱦᱚᱸ ᱞᱟᱸᱜᱟ ᱵᱟᱹᱧ ᱵᱩᱡᱷᱟᱹᱣ ᱠᱟᱱᱟ᱾ ᱦᱟᱭ ᱨᱮ ᱪᱚᱴ ᱪᱟᱸᱫᱚ, ᱚᱠᱟ ᱡᱟᱞᱟ ᱨᱤᱧ ᱯᱟᱲᱟᱣ ᱮᱱᱟ ᱱᱩᱭ ᱴᱷᱮᱱ ᱡᱟᱶᱟᱭ ᱠᱟᱛᱮ᱾ ᱪᱮᱫ ᱤᱧ ᱪᱤᱠᱟᱹᱭᱟ, ᱤᱧ ᱫᱚ ᱫᱩᱞᱟᱹᱲ ᱧᱮᱞᱤᱧ ᱪᱟᱞᱟᱜ ᱜᱮᱭᱟ᱾ ᱪᱚᱞᱚ ᱤᱫᱤᱧ ᱢᱮ᱾ ᱥᱟᱞᱟ, ᱪᱮᱫ? ᱱᱚᱣᱟ ᱦᱚᱨ ᱨᱮᱫᱚ ᱪᱮᱫ ᱵᱮᱱ ᱪᱤᱠᱟᱹᱭᱟ? ᱪᱮᱫ ᱞᱤᱧ ᱪᱤᱠᱟᱹᱭᱟ? ᱫᱩᱞᱟᱹᱲ ᱧᱮᱞ ᱞᱤᱧ ᱪᱟᱞᱟᱜ ᱠᱟᱱᱟ᱾ ᱚ, ᱰᱷᱮᱸᱜᱟ ᱱᱟᱹᱲᱤᱭᱟᱹ ᱫᱩᱞᱟᱹᱲ ᱵᱟ? ᱦᱳᱭ, ᱦᱳᱭ᱾ ᱫᱩᱞᱟᱹᱲ ᱧᱮᱞ ᱵᱤᱱ ᱥᱮᱱᱚᱜ ᱠᱟᱱᱟ? ᱦᱳᱭ᱾ ᱦᱮᱸ? ᱦᱳᱭ᱾ ᱡᱷᱩᱞᱟᱹ ᱠᱚᱵᱤᱱ ᱥᱟᱵ ᱞᱮᱜᱼᱟ? ᱦᱳᱭ, ᱡᱷᱩᱞᱟᱹ ᱠᱚᱞᱤᱧ ᱥᱟᱵ ᱞᱮᱜᱼᱟ᱾ ᱯᱩᱭᱥᱟᱹ ᱠᱚᱵᱤᱱ ᱥᱟᱢᱵᱟᱣ ᱠᱟᱜᱼᱟ? ᱦᱳᱭ᱾ ᱛᱤᱱᱟᱹᱜ ᱜᱟᱱ? ᱤᱱᱟᱹ ᱡᱟᱦᱟᱸ ᱜᱮ 100-200 ᱴᱟᱠᱟ ᱜᱟᱱ᱾ ᱟᱪᱪᱷᱟ, ᱟᱪᱪᱷᱟ᱾ ᱦᱳᱭ᱾ ᱥᱩᱫᱷᱩ ᱢᱟᱛᱨᱚ 200 ᱴᱟᱠᱟ? ᱦᱳᱭ, ᱟᱫᱚ ᱵᱟᱹᱲᱛᱤ ᱵᱟᱹᱱᱩᱜᱼᱟ? ᱵᱟᱝ᱾ ᱦᱮᱸ? ᱟᱫᱚ ᱪᱮᱫ ᱱᱚᱰᱮ ᱛᱤᱸᱜᱩ ᱠᱟᱛᱮ ᱪᱮᱫ ᱵᱤᱱ ᱠᱷᱟᱹᱯᱟᱹᱨᱤᱜ ᱠᱟᱱᱟ? ᱪᱮᱫ ᱮᱴᱠᱮᱴᱚᱬᱮ? ᱠᱷᱟᱹᱯᱟᱹᱨᱤᱜ ᱠᱟᱱᱟ? ᱦᱮᱸ? ᱟᱢ ᱫᱟᱫᱟ ᱵᱟᱢ ᱧᱮᱞᱮ ᱠᱟᱱᱟ? ᱦᱮᱸ᱾ ᱛᱟᱲᱟᱢ ᱜᱮ ᱵᱟᱭ ᱛᱟᱲᱟᱢ ᱫᱟᱲᱮᱭᱟᱜ ᱠᱟᱱᱟ᱾ ᱦᱟᱸᱰᱮ ᱥᱟᱸᱰᱟᱝᱚᱜ ᱠᱟᱱᱟ, ᱱᱟᱰᱮ ᱚᱵᱚᱨᱚᱜ ᱠᱟᱱᱟ᱾ ᱚᱦᱚ, ᱟᱢ ᱫᱚ ᱱᱚᱣᱟ ᱞᱟᱡ ᱜᱮ ᱵᱟᱢ ᱦᱚᱵᱚᱨ ᱫᱟᱲᱮᱭᱟᱜ ᱠᱟᱱᱟ᱾ ᱟᱞᱚᱢ ᱢᱮᱱᱟ, ᱦᱳᱭ, ᱞᱟᱸᱜᱟ ᱵᱟᱹᱧ ᱵᱩᱡᱷᱟᱹᱣ ᱠᱮᱫ ᱫᱚ᱾ ᱚᱱᱟ ᱠᱷᱟᱹᱛᱤᱨ ᱛᱚᱧ ᱢᱮᱛᱟᱜ ᱢᱮᱭᱟ, ᱚᱯᱟᱨᱮᱥᱚᱱ ᱠᱟᱛᱷᱟ ᱢᱟ ᱴᱷᱤᱠ ᱠᱚ ᱚᱯᱟᱨᱮᱥᱚᱱ ᱮᱭᱟ᱾ ᱱᱩᱭ ᱫᱚ ᱴᱷᱤᱠ ᱠᱚ ᱜᱮᱫ ᱛᱟᱭᱟ ᱦᱟᱸᱜ ᱞᱟᱡ᱾ ᱫᱩᱞᱟᱹᱲ ᱨᱮ ᱰᱟᱠᱛᱚᱨ ᱦᱮᱱᱟᱜ ᱠᱚᱣᱟ, ᱩᱱᱠᱩ ᱦᱟᱸᱜ ᱠᱚ ᱯᱩᱨᱟᱹ ᱡᱩᱞᱩᱯ ᱛᱮᱠᱚ ᱱᱚᱝᱠᱟ ᱛᱮᱠᱚ ᱡᱩᱞᱩᱯ ᱛᱟᱢᱟ, ᱪᱷᱩᱨᱤ ᱛᱮᱠᱚ ᱜᱮᱫ ᱛᱟᱢᱟ᱾ ᱵᱟᱝ, ᱵᱟᱝ, ᱵᱟᱝ᱾ ᱦᱮᱸ? ᱞᱟᱡ ᱫᱚ ᱵᱟᱹᱧ ᱜᱮᱫ ᱦᱚᱪᱚᱭᱟ᱾ ᱵᱟᱢ ᱜᱮᱫ? ᱵᱟᱝ, ᱵᱟᱝ᱾ ᱵᱟᱢ ᱜᱮᱫ ᱦᱚᱪᱚ? ᱴᱳᱴᱟᱞᱤ ᱵᱟᱹᱧ ᱜᱮᱫ ᱦᱚᱪᱚᱭᱟ᱾ ᱛᱚᱵᱮ ᱦᱚᱵᱚᱨ ᱠᱟᱛᱮᱫ ᱢᱟ ᱵᱟᱢ ᱛᱟᱲᱟᱢ ᱫᱟᱲᱮᱭᱟᱜ ᱠᱟᱱᱟ, ᱜᱩᱲᱫᱟᱹᱣ ᱤᱫᱤᱜ ᱠᱟᱱᱟᱢ, ᱛᱟᱲᱟᱢ ᱤᱫᱤᱭᱮᱫ ᱟᱢ, ᱵᱟᱢ ᱛᱟᱲᱟᱢ ᱫᱟᱲᱮᱭᱟᱜ ᱠᱟᱱᱟ, ᱛᱟᱵᱮᱨ ᱤᱫᱤᱜ ᱠᱟᱱᱟᱢ, ᱥᱚᱨ ᱤᱫᱤᱜ ᱠᱟᱱᱟᱢ, ᱤᱠᱲᱩᱢ ᱤᱫᱤᱜ ᱠᱟᱱᱟᱢ᱾ ᱞᱟᱹᱣᱴᱟᱹᱣ ᱤᱫᱤᱜ ᱠᱟᱱᱟᱢ, ᱦᱮᱸ? ᱛᱚᱵᱮ ᱫᱚ ᱟᱢ ᱫᱚᱢ ᱥᱮᱴᱮᱨᱚᱜᱼᱟ ᱪᱤᱠᱟᱹᱛᱮ ᱫᱷᱩᱞᱟᱹᱴ? ᱟᱹᱵᱤᱱ ᱫᱷᱩᱞᱟᱹᱴ ᱥᱮᱴᱮᱨ ᱵᱟᱲᱟᱛᱮ ᱫᱷᱩᱞᱟᱹᱴ ᱪᱟᱵᱟᱜᱼᱟ, ᱦᱚᱲ ᱠᱚ ᱡᱚᱛᱚᱱᱟᱜ ᱥᱟᱢᱴᱟᱣ ᱠᱟᱛᱮ ᱠᱚ ᱨᱩᱣᱟᱹᱲ ᱡᱚᱝᱟ᱾ ᱨᱩᱣᱟᱹᱲ ᱡᱚᱝᱟ ᱠᱚ᱾ ᱵᱟᱝ, ᱵᱟᱝ᱾ ᱠᱷᱟᱹᱛᱤᱨ ᱜᱮᱛᱚ᱾ ᱵᱟᱝ, ᱟᱹᱞᱤᱧ ᱥᱮᱴᱮᱨᱚᱜ ᱟᱹᱞᱤᱧ ᱡᱟᱦᱟᱸ ᱞᱮᱠᱟ᱾ ᱥᱮᱴᱮᱨᱚᱜ ᱟᱢ ᱡᱟᱦᱟᱸ ᱞᱮᱠᱟ᱾ ᱦᱚᱸ᱾ ᱥᱮᱴᱮᱨᱚᱜ ᱟᱹᱵᱤᱱ᱾ ᱦᱚᱸ᱾ ᱦᱮᱸ, ᱛᱟᱲᱟᱢ ᱫᱟᱲᱮᱭᱟᱜ ᱟᱢ ᱛᱚ? ᱱᱩᱭ ᱤᱫᱤ ᱠᱟᱛᱮ ᱟᱢ ᱫᱷᱩᱞᱟᱹᱴ ᱮᱢ ᱤᱧ ᱫᱚ ᱵᱟᱹᱧ ᱪᱟᱞᱟᱜᱼᱟ᱾ ᱦᱮᱸ? ᱵᱟᱹᱧ ᱪᱟᱞᱟᱜᱼᱟ᱾ ᱟᱨ ᱟᱢ ᱢᱟ ᱠᱟᱪᱚ ᱞᱮᱠᱟᱢ ᱧᱮᱞᱚᱜ ᱠᱟᱱᱟ, ᱱᱩᱭ ᱢᱟ ᱩᱱᱤ ᱦᱟᱹᱛᱤ ᱞᱮᱠᱟᱭ ᱧᱮᱞᱚᱜ ᱠᱟᱱᱟᱭ᱾ ᱛᱚᱵᱮ ᱫᱚ ᱦᱚᱲ ᱫᱚ ᱪᱮᱫ ᱠᱚ ᱢᱮᱛᱟ ᱠᱚᱣᱟ? ᱤᱧ ᱫᱚ ᱱᱩᱭ ᱥᱟᱞᱟᱜ ᱫᱚ ᱵᱟᱹᱧ ᱪᱟᱞᱟᱜᱼᱟ᱾ ᱮ ᱥᱟᱸᱜᱟᱛ, ᱦᱮᱸ? ᱪᱚᱞᱚ ᱟᱢ ᱜᱮ ᱤᱫᱤᱧ ᱢᱮ᱾ ᱤᱧ? ᱪᱚᱞᱚ ᱵᱚᱫᱟ, ᱵᱟᱝᱟ, ᱵᱚᱫᱟ ᱫᱚ ᱵᱟᱝᱟ, ᱫᱟᱫᱟ᱾ ᱦᱮᱸ᱾ ᱤᱧᱤᱧ ᱤᱫᱤᱭᱮᱭᱟ ᱥᱮ ᱪᱮᱫ ᱦᱤᱞᱤ ᱫᱚ? ᱦᱮᱸ? ᱭᱟ, ᱟᱞᱚᱢ ᱤᱫᱤᱭᱮᱭᱟ᱾ ᱦᱮᱸ? ᱵᱟᱹᱧ ᱤᱫᱤ᱾ ᱤᱧ ᱫᱚ ᱮᱠᱞᱟ ᱵᱤᱱ ᱵᱟᱹᱜᱤ ᱦᱚᱴᱚᱣᱟᱹᱧᱟ ᱚᱠᱟᱨᱮ ᱟᱫᱚ? ᱟᱨ ᱱᱚᱰᱮ ᱤᱱᱟᱹᱜ ᱴᱨᱟᱠ ᱛᱟᱱᱟᱜ ᱦᱤᱡᱩᱜᱼᱟ ᱛᱟᱭᱚᱢ ᱛᱮ, ᱛᱮᱧ ᱪᱟᱯᱲᱟ ᱤᱫᱤ ᱢᱮᱭᱟ ᱠᱚ᱾ ᱟᱢ ᱢᱟ ᱵᱟᱢ ᱥᱟᱦᱟ ᱫᱟᱲᱮᱭᱟᱜᱼᱟ᱾ ᱴᱨᱟᱠ ᱮ ᱦᱚᱨᱚᱱ ᱨᱮᱦᱚᱸᱭ, ᱟᱢ ᱫᱚ ᱦᱟᱸᱜ ᱵᱟᱢ ᱥᱟᱦᱟ ᱫᱟᱲᱮᱭᱟᱜᱼᱟ᱾ ᱟᱫᱚ ᱚᱱᱟ ᱞᱟᱡ ᱪᱮᱛᱟᱱ ᱛᱮᱠᱚ ᱪᱟᱠᱟ ᱢᱤᱫᱴᱟᱝ ᱪᱟᱞᱟᱜ ᱠᱷᱟᱱ ᱫᱚ ᱯᱩᱴᱷᱩᱡ ᱤᱫᱤᱜ ᱛᱟᱢᱟ᱾ ᱯᱩᱴᱷᱩᱡ ᱮᱱ ᱯᱚᱨᱮ ᱱᱚᱣᱟ ᱦᱟᱸᱜ ᱯᱩᱨᱟᱹ ᱪᱟᱯᱲᱟᱜᱼᱟ᱾ ᱯᱩᱨᱟᱹ ᱚᱯᱟᱨᱮᱥᱚᱱ᱾ ᱚᱯᱟᱨᱮᱥᱚᱱ ᱞᱮᱠᱟ ᱤᱱᱟᱹ ᱯᱚᱨᱮ ᱫᱚ ᱵᱮᱨᱮᱫ ᱠᱟᱛᱮ ᱥᱮᱱᱚᱜ ᱢᱮ᱾ ᱟᱨ ᱡᱤᱣᱮᱫ ᱫᱤᱱ ᱛᱟᱦᱮᱱᱟ ᱤᱱᱟᱹᱜ ᱫᱤᱱ᱾ ᱚᱱᱟ ᱦᱚᱸ ᱠᱟᱛᱷᱟ ᱜᱮ, ᱥᱟᱹᱨᱤ ᱜᱮ᱾ ᱟᱹᱵᱤᱱ ᱫᱚ, ᱟᱹᱵᱤᱱᱟᱜ ᱡᱷᱟᱢᱞᱟ ᱨᱮ ᱤᱧ ᱵᱟᱝ ᱵᱚᱞᱚ ᱥᱟᱱᱟᱧ ᱠᱟᱱᱟ᱾ ᱪᱮᱫᱟᱜ? ᱱᱩᱭ ᱥᱮᱱᱚᱜ ᱥᱟᱱᱟᱭ ᱠᱟᱱᱟ᱾ ᱟᱢᱮᱢ ᱞᱟᱹᱭᱮᱜᱼᱟ ᱵᱟᱹᱧ ᱥᱮᱱᱚᱜᱼᱟ, ᱱᱩᱭ ᱥᱮᱱᱚᱜ᱾ ᱟᱢᱮᱢ ᱞᱟᱹᱭᱮᱜᱼᱟ ᱤᱧ ᱥᱟᱞᱟᱜ ᱮᱢ ᱥᱮᱱᱚᱜᱼᱟ, ᱱᱩᱭᱮ ᱞᱟᱹᱭᱮᱜᱼᱟᱭ ᱟᱢ ᱥᱟᱞᱟᱜ ᱮᱢ ᱥᱮᱱᱚᱜᱼᱟ᱾ ᱛᱚᱵᱮ ᱫᱚ ᱱᱩᱭ ᱫᱚ ᱟᱢ, ᱟᱢ ᱫᱚ ᱤᱧ, ᱤᱧ ᱫᱚ ᱱᱩᱭ, ᱱᱩᱭ ᱫᱚ ᱟᱢ᱾ ᱛᱚᱵᱮ ᱫᱚ ᱪᱮᱫ ᱪᱤᱠᱟᱹ ᱦᱩᱭᱩᱜᱼᱟ? ᱚᱱᱟ ᱠᱷᱟᱹᱛᱤᱨ ᱤᱧᱟᱹᱜ ᱵᱚᱦᱚᱜ ᱜᱮ ᱠᱷᱟᱨᱟᱯᱚᱜ ᱠᱟᱱᱟ, ᱤᱧ ᱫᱩᱧ ᱯᱟᱜᱽᱞᱟ ᱪᱟᱵᱟᱜ ᱠᱟᱱᱟ᱾ ᱟᱹᱵᱤᱱ ᱫᱚ ᱡᱟᱦᱟᱸᱭᱮᱱ ᱜᱮᱵᱤᱱ, ᱟᱹᱵᱤᱱᱟᱜ ᱚᱵᱚᱥᱛᱟ ᱧᱮᱞᱛᱮ, ᱟᱹᱵᱤᱱ ᱧᱮᱞᱛᱮ ᱡᱟᱦᱟᱸᱭ ᱦᱚᱸ ᱡᱩᱫᱤ ᱧᱮᱞ ᱵᱤᱱᱟᱭ, ᱢᱤᱫᱴᱟᱝ ᱠᱟᱛᱷᱟ ᱫᱚᱭ ᱞᱟᱹᱭ ᱜᱮᱭᱟ᱾ ᱪᱮᱫ ᱠᱟᱛᱷᱟ? ᱢᱩᱡ ᱜᱟᱹᱰᱤ ᱨᱮ ᱦᱟᱹᱛᱤ ᱰᱟᱭᱵᱷᱟᱨ᱾